ᱥᱟᱱᱟᱢ ᱜᱮ ᱥᱟᱹᱜᱩᱱ ᱫᱟᱨᱟᱢ ᱟᱵᱚ ᱠᱚᱣᱟᱜ ᱩᱯᱨᱩᱢ ᱪᱮᱱᱮᱞ ᱛᱟᱞᱟᱛᱮ᱾ ᱟᱨ ᱱᱤᱛ ᱟᱵᱚ ᱠᱚ ᱥᱟᱶᱨᱮ ᱢᱮᱱᱟᱭᱟ ᱢᱟᱱᱚᱛᱟᱱ ᱥᱩᱠᱨᱟᱢ ᱴᱩᱰᱩ᱾ ᱟᱨ ᱱᱩᱭ ᱫᱚ ᱦᱟᱸᱜ ᱢᱤᱫ ᱥᱟᱶᱛᱟ ᱥᱩᱥᱟᱹᱨᱤᱭᱟᱹ ᱠᱟᱱᱟᱭ᱾ ᱜᱚᱢᱠᱮ, ᱡᱚᱦᱟᱨ ᱜᱮ᱾ ᱡᱚᱦᱟᱨ, ᱡᱚᱦᱟᱨ᱾ ᱟᱨ ᱛᱮᱦᱮᱧᱟᱜ ᱫᱚ ᱦᱟᱸᱜ ᱥᱟᱛᱟᱢ ᱫᱚ ᱠᱟᱱᱟ ᱵᱟᱦᱟ ᱵᱟᱵᱚᱫ ᱛᱮ᱾ ᱟᱨ ᱛᱮᱦᱮᱧ ᱫᱚ ᱵᱟᱦᱟ ᱵᱟᱵᱚᱫ ᱛᱮᱞᱟᱝ ᱜᱟᱞᱚᱪᱟ᱾ ᱟᱨ ᱱᱚᱜᱼᱚᱭ ᱡᱮ ᱦᱟᱸᱜ ᱵᱟᱦᱟ ᱦᱩᱭᱩᱜ ᱠᱟᱱᱟ, ᱵᱟᱦᱟ ᱫᱚ ᱦᱟᱸᱜ ᱛᱤᱱᱟᱹᱜ ᱫᱤᱱ ᱵᱚᱱ ᱢᱟᱱᱟᱣᱟ? ᱟᱹᱰᱤ ᱱᱟᱯᱟᱭ ᱟᱹᱵᱤᱱᱟᱜ ᱠᱩᱠᱞᱤ᱾ ᱟᱫᱚ ᱠᱩᱠᱞᱤ ᱢᱟᱲᱟᱝ ᱡᱟᱦᱟᱸ ᱵᱤᱱ ᱫᱚᱦᱚ ᱟᱠᱟᱫᱼᱟ, ᱟᱫᱚ ᱚᱱᱟ ᱢᱟᱲᱟᱝ ᱢᱮᱱ ᱥᱟᱱᱟ ᱞᱤᱧᱟ ᱡᱮ ᱟᱹᱞᱤᱧ ᱫᱚ ᱱᱟᱦᱟᱜ ᱵᱟᱹᱞᱤᱧ ᱵᱟᱰᱟᱭᱟ᱾ ᱟᱫᱚ ᱡᱟᱦᱟᱸ ᱛᱤᱱᱟᱹᱜ ᱜᱮ ᱯᱟᱸᱡᱟ ᱧᱟᱢ ᱟᱠᱟᱫᱼᱟ ᱞᱤᱧ, ᱦᱟᱯᱲᱟᱢ ᱠᱚ ᱞᱟᱹᱭ ᱟᱠᱟᱫᱼᱟ ᱠᱚ, ᱪᱮᱫᱟᱜ ᱠᱤ ᱟᱵᱚᱣᱟᱜ ᱢᱟ ᱚᱞ ᱚᱯᱚᱞ ᱢᱟ ᱵᱟᱹᱱᱩᱜᱼᱟ᱾ ᱯᱟᱸᱡᱟ ᱧᱟᱢ ᱤᱫᱤ ᱠᱟᱛᱮᱫ ᱡᱟᱦᱟᱸ ᱜᱮᱵᱚ ᱨᱚᱲᱟ, ᱚᱱᱟ ᱟᱵᱚᱣᱟᱜ ᱱᱟᱜᱟᱢ ᱥᱟᱞᱟᱜ ᱢᱮᱥᱟᱜ ᱢᱟ, ᱟᱵᱚᱣᱟᱜ ᱛᱚᱨᱠᱚ ᱨᱮᱦᱚᱸ ᱢᱮᱥᱟᱜ ᱢᱟ, ᱚᱱᱟ ᱤᱫᱤ ᱠᱟᱛᱮᱫ ᱚᱱᱠᱟ ᱨᱚᱲ ᱢᱟᱵᱚ᱾ ᱟᱫᱚ ᱡᱟᱦᱟᱸ ᱠᱚ ᱟᱹᱵᱤᱱᱟᱜ ᱠᱩᱠᱞᱤ ᱠᱟᱱᱟ, ᱟᱫᱚ ᱚᱱᱟ ᱦᱤᱥᱟᱹᱵ ᱛᱮ ᱱᱟᱦᱟᱜ ᱛᱮᱞᱟ ᱛᱟᱹᱞᱤᱧ᱾ ᱟᱫᱚ ᱟᱵᱚ ᱫᱚ ᱱᱟᱦᱟᱜ ᱯᱷᱟᱹᱜᱩᱱ ᱵᱚᱸᱜᱟ, ᱯᱷᱟᱹᱜᱩᱱ ᱵᱚᱸᱜᱟ ᱢᱩᱞᱩᱜ ᱯᱮ ᱢᱟᱦᱟ ᱠᱷᱚᱱ ᱠᱩᱱᱟᱹᱢᱤ ᱫᱷᱟᱹᱵᱤᱡ ᱵᱚ ᱵᱟᱦᱟᱜᱼᱟ᱾ ᱟᱫᱚ ᱠᱩᱱᱟᱹᱢᱤ ᱫᱷᱟᱹᱵᱤᱡ ᱟᱨ ᱯᱮ ᱢᱟᱦᱟ ᱠᱷᱚᱱ, ᱱᱚᱣᱟ ᱨᱮᱱᱟᱜ ᱦᱚᱸ ᱠᱟᱨᱚᱱ ᱢᱮᱱᱟᱜᱼᱟ᱾ ᱪᱟᱸᱫᱚ ᱢᱩᱞᱩᱜ ᱡᱩᱫᱤ ᱢᱤᱫ ᱢᱟᱦᱟ ᱨᱮ ᱦᱟᱺᱰᱤ ᱦᱟᱹᱨᱟᱭ, ᱮᱱᱠᱷᱟᱱ ᱯᱮ ᱢᱟᱦᱟ ᱨᱮ ᱦᱟᱺᱰᱤ ᱤᱥᱤᱱᱚᱜᱼᱟ᱾ ᱮᱱᱠᱷᱟᱱ ᱯᱮ ᱫᱤᱱ ᱦᱟᱺᱰᱤ, ᱟᱨ ᱚᱱᱟ ᱦᱚᱸ ᱢᱤᱫ ᱪᱟᱸᱫᱚᱣᱟᱜ᱾ ᱚᱱᱟ ᱫᱤᱭᱮᱛᱮ ᱯᱮ ᱢᱟᱦᱟ, ᱯᱩᱱ ᱢᱟᱦᱟ, ᱢᱚᱬᱮ ᱢᱟᱦᱟ, ᱛᱩᱨᱩᱭ ᱢᱟᱦᱟ, ᱚᱱᱛᱮ ᱡᱟᱦᱟᱸ ᱛᱤᱱᱟᱹᱜ ᱜᱮ ᱱᱟᱦᱟᱜ ᱢᱤᱫᱴᱤᱡ ᱪᱟᱸᱫᱚ ᱨᱟᱠᱟᱵ, ᱢᱩᱞᱩᱜ ᱪᱟᱸᱫᱚ ᱠᱩᱱᱟᱹᱢᱤ ᱫᱷᱟᱹᱵᱤᱡ ᱡᱟᱦᱟᱸ 15 ᱫᱤᱱ ᱦᱩᱭᱩᱜ ᱠᱟᱱᱟ, ᱚᱱᱟ 15 ᱫᱤᱱ ᱵᱷᱤᱛᱤᱨ ᱨᱮ ᱟᱞᱟᱜᱽ ᱟᱞᱟᱜᱽ ᱟᱛᱳ ᱨᱮ ᱟᱞᱟᱜᱽ ᱟᱞᱟᱜᱽ ᱫᱤᱱ ᱵᱚ ᱵᱟᱦᱟᱜᱼᱟ᱾ ᱟᱫᱚ ᱚᱱᱟ ᱫᱤᱭᱮ ᱛᱮᱵᱚ ᱵᱟᱦᱟᱜᱼᱟ ᱟᱞᱟᱜᱽ ᱟᱞᱟᱜᱽ ᱟᱛᱳ ᱨᱮ᱾ ᱟᱵᱚ ᱫᱚ ᱵᱟᱦᱟ ᱥᱚᱦᱨᱟᱭ ᱨᱮ ᱯᱮᱲᱟ ᱯᱩᱱᱦᱟᱹ ᱡᱮᱛᱮ ᱵᱚ ᱱᱮᱣᱛᱟ ᱠᱚᱣᱟ᱾ ᱟᱨ ᱡᱩᱫᱤ ᱢᱤᱫ ᱫᱤᱱ ᱛᱮᱵᱚ ᱵᱟᱦᱟᱜᱼᱟ, ᱮᱱᱠᱷᱟᱱ ᱢᱟ ᱵᱟᱵᱚ ᱱᱮᱣᱛᱟ ᱫᱟᱲᱮᱭᱟᱠᱚᱣᱟ᱾ ᱥᱤᱨᱤᱯ ᱵᱟᱦᱟ ᱨᱮᱫᱚ ᱵᱟᱝ, ᱵᱟᱦᱟ ᱨᱮ, ᱥᱚᱦᱨᱟᱭ ᱨᱮ, ᱵᱟᱯᱞᱟ ᱨᱮ, ᱵᱷᱟᱸᱰᱟᱱ ᱨᱮ, ᱟᱭᱢᱟ ᱡᱟᱦᱟᱸ ᱛᱤᱱᱟᱹᱜ ᱜᱮ ᱵᱚᱸᱜᱟ ᱵᱩᱨᱩ, ᱟᱵᱚᱣᱟᱜ ᱡᱟᱦᱟᱸ ᱛᱤᱱᱟᱹᱜ ᱜᱮ ᱠᱟᱹᱢᱤ ᱦᱚᱨᱟ ᱨᱮ, ᱡᱟᱦᱟᱸ ᱞᱮᱠᱟ ᱵᱚᱱ ᱢᱮᱱᱟ ᱩᱢ ᱠᱚ, ᱦᱚᱸᱜᱼᱚ ᱱᱚᱝᱠᱟ ᱠᱟᱛᱮ ᱦᱟᱸᱜ ᱛᱤᱱᱟᱹᱜ ᱫᱤᱱ ᱵᱚᱱ ᱢᱟᱱᱟᱣᱟ ᱚᱱᱟ ᱦᱟᱸᱜ? ᱟᱵᱚᱣᱟᱜ ᱵᱟᱦᱟ ᱫᱚ ᱮᱠᱪᱩᱭᱮᱞᱤ ᱯᱮ ᱢᱟᱦᱟ ᱵᱚ ᱢᱟᱱᱟᱣᱟ᱾ ᱯᱨᱚᱛᱷᱚᱢ ᱫᱤᱱ ᱫᱚ ᱡᱟᱦᱟᱸ ᱵᱚ ᱢᱮᱱᱟ ᱩᱢ ᱱᱟᱲᱠᱟ᱾ ᱟᱫᱚ ᱩᱢ ᱱᱟᱲᱠᱟ ᱫᱚ ᱪᱮᱫ ᱵᱚ ᱢᱮᱱᱟ? ᱩᱢ ᱱᱟᱲᱠᱟ ᱫᱚ ᱱᱚᱣᱟ ᱠᱟᱱᱟ, ᱥᱟᱯ ᱥᱟᱯᱷᱟᱭ, ᱚᱱᱟ ᱠᱚᱨᱮ ᱫᱟᱜ ᱛᱮ ᱮᱢᱟᱱ ᱛᱮ ᱜᱩᱨᱤᱡ ᱛᱮ ᱮᱢᱟᱱ ᱛᱮ ᱡᱟᱛᱮ ᱛᱮ ᱱᱟᱯᱟᱭ ᱵᱚ ᱥᱟᱡᱟᱣᱟ, ᱚᱱᱟᱜᱮ ᱥᱟᱯᱷᱟᱭᱟᱵᱚ᱾ ᱢᱤᱫᱴᱤᱡ ᱢᱟᱹᱱᱢᱤ ᱡᱩᱫᱤ ᱩᱢᱩᱜᱼᱟ ᱮᱱᱠᱷᱟᱱ ᱥᱟᱯᱷᱟᱜᱼᱟᱭ ᱛᱚ, ᱚᱱᱠᱟᱜᱮ ᱵᱚᱸᱜᱟ ᱵᱩᱨᱩ ᱡᱟᱦᱟᱸ ᱨᱮ ᱵᱚᱸᱜᱟᱭᱟᱵᱚ ᱚᱸᱰᱮ ᱥᱟᱯ ᱥᱟᱯᱷᱟᱭᱟᱵᱚ, ᱚᱱᱟ ᱠᱚ ᱡᱟᱛᱮ ᱟᱹᱨᱩᱵᱟᱵᱚ, ᱥᱟᱯ ᱥᱟᱯᱷᱟ ᱡᱟᱛᱮ ᱮᱠᱫᱚᱢ ᱪᱮᱦᱨᱟ ᱠᱟᱜᱼᱟ ᱵᱚ, ᱡᱮᱨᱮᱲ ᱛᱮ ᱮᱢᱟᱱ ᱛᱮ ᱟᱹᱨᱩᱵ ᱠᱟᱛᱮᱫ ᱞᱩᱸᱰᱟᱹ ᱛᱮ ᱜᱩᱨᱤᱡ ᱛᱮ ᱡᱟᱛᱮ ᱞᱩᱜᱽᱲᱤ ᱞᱟᱯᱚ ᱡᱟᱛᱮ ᱵᱚ ᱥᱟᱯᱷᱟᱭᱟ᱾ ᱚᱲᱟᱜ ᱨᱮ ᱠᱷᱟᱱ ᱚᱲᱟᱜ ᱨᱮᱵᱚ ᱥᱟᱯᱷᱟᱭᱟ, ᱡᱟᱦᱮᱨ ᱨᱮ ᱠᱷᱟᱱ ᱡᱟᱦᱮᱨ ᱨᱮ ᱡᱟᱦᱟᱸ ᱢᱮᱱᱟᱜᱼᱟ ᱡᱟᱛᱮ ᱵᱚ ᱥᱟᱯᱷᱟᱭᱟ, ᱚᱱᱟ ᱫᱚ ᱱᱟᱦᱟᱜ ᱩᱢ ᱱᱟᱲᱠᱟ᱾ ᱮᱱᱠᱷᱟᱱ ᱚᱱᱮ ᱵᱚᱸᱜᱟ ᱠᱚᱦᱚᱸ ᱵᱚ ᱩᱢ ᱠᱮᱫ ᱠᱚᱣᱟ, ᱡᱟᱦᱟᱸ ᱨᱮᱵᱚ ᱪᱤᱱᱦᱟᱹ ᱟᱠᱟᱫ ᱠᱚᱣᱟ, ᱮᱢᱟᱱ ᱟᱠᱟᱫ ᱠᱚᱣᱟ, ᱚᱱᱟ ᱵᱚ ᱥᱟᱯ ᱥᱟᱯᱷᱟᱭ ᱠᱮᱜᱼᱟ, ᱟᱫᱚ ᱩᱢ ᱠᱮᱫ ᱠᱚᱣᱟ ᱵᱚ, ᱚᱱᱟ ᱜᱮ ᱱᱟᱦᱟᱜ ᱩᱢ ᱱᱟᱲᱠᱟ᱾ ᱩᱢ ᱱᱟᱲᱠᱟ ᱫᱚᱥᱟᱨ ᱫᱚ ᱵᱚᱸᱜᱟ ᱵᱩᱨᱩ, ᱵᱟᱦᱟ ᱟᱛᱟᱝ, ᱵᱚᱸᱜᱟ ᱵᱩᱨᱩ ᱥᱟᱶ ᱥᱟᱶᱛᱮ ᱮᱱᱮᱡ ᱥᱮᱨᱮᱧ ᱨᱟᱹᱥᱠᱟᱹ, ᱵᱚᱸᱜᱟ ᱡᱟᱦᱟᱸ ᱛᱤᱱᱟᱹᱜ ᱜᱮ ᱵᱚᱸᱜᱟ ᱠᱮᱜᱼᱟ ᱵᱚ, ᱚᱱᱟ ᱯᱨᱚᱥᱟᱫᱽ ᱡᱚᱢ ᱵᱟᱲᱟ ᱠᱟᱛᱮ ᱮᱱᱮᱡ ᱥᱮᱨᱮᱧ, ᱵᱚᱸᱜᱟ ᱥᱮᱨᱮᱧ ᱢᱮᱱᱟᱜᱼᱟ, ᱮᱱᱮᱡ ᱢᱮᱱᱟᱜᱼᱟ, ᱟᱨ ᱨᱟᱹᱥᱠᱟᱹ ᱢᱮᱱᱟᱜᱼᱟ᱾ ᱟᱵᱚᱣᱟᱜ ᱫᱚ ᱵᱚᱸᱜᱟ ᱵᱩᱨᱩ ᱨᱮ ᱦᱩᱭᱩᱜ, ᱡᱮᱛᱮ ᱨᱮ ᱟᱵᱚᱣᱟᱜ ᱫᱚ ᱨᱟᱹᱥᱠᱟᱹ ᱢᱮᱱᱟᱜᱼᱟ᱾ ᱡᱟᱛᱮ ᱱᱟᱭᱛᱮ ᱱᱟᱯᱟᱭ ᱛᱮᱵᱚ ᱛᱟᱦᱮᱱ ᱢᱟ, ᱨᱟᱹᱥᱠᱟᱹ ᱨᱮᱵᱚ ᱛᱟᱦᱮᱱ ᱢᱟ, ᱥᱤᱵᱤᱞ ᱟᱲᱟᱝ ᱥᱤᱵᱤᱞ ᱨᱚᱲ ᱛᱟᱵᱚ᱾ ᱡᱟᱦᱟᱸ ᱛᱤᱥᱟᱹᱨ ᱠᱟᱱᱟ, ᱛᱤᱥᱟᱹᱨ ᱫᱚ ᱟᱵᱚᱣᱟᱜ ᱫᱚ ᱠᱟᱱᱟ ᱥᱮᱸᱫᱽᱨᱟ᱾ ᱚᱱᱟ ᱛᱤᱥᱟᱹᱨ ᱡᱚᱠᱷᱚᱱ ᱱᱟᱜ ᱚᱸᱰᱮ ᱠᱷᱚᱱ ᱜᱮ ᱡᱚᱠᱷᱚᱱ ᱥᱮᱸᱫᱽᱨᱟ ᱵᱚ ᱚᱰᱚᱠᱮᱱᱟ, ᱥᱮᱸᱫᱽᱨᱟ ᱚᱰᱚᱠ ᱠᱟᱛᱮᱫ ᱥᱮᱸᱫᱽᱨᱟ ᱡᱟᱦᱟᱸ ᱜᱮᱵᱚ ᱟᱹᱜᱩ ᱠᱮᱫ ᱠᱚᱣᱟ, ᱦᱮᱡ ᱥᱮᱴᱮᱨᱮᱱᱟ ᱵᱚ᱾ ᱟᱫᱚ ᱟᱵᱚ ᱡᱟᱣ ᱥᱮᱫᱟᱭ ᱢᱟ ᱡᱟᱦᱟᱸ ᱜᱮ ᱥᱮᱸᱫᱽᱨᱟ ᱠᱟᱛᱮᱫ ᱵᱚ ᱟᱹᱜᱩ ᱠᱮᱫ ᱠᱚᱣᱟ, ᱱᱚᱣᱟ ᱦᱚᱸᱵᱚ ᱱᱚᱝᱠᱟᱭᱟ, ᱱᱟᱭᱠᱮ ᱚᱲᱟᱜ ᱨᱮ ᱯᱷᱟᱹᱲᱤ ᱵᱚ ᱟᱠᱟ ᱠᱟᱜᱼᱟ᱾ ᱥᱮᱫᱟᱭ ᱫᱚ ᱱᱚᱣᱟ ᱦᱚᱸ ᱛᱟᱦᱮᱸ ᱞᱮᱱᱟ ᱡᱮ ᱪᱩᱞᱦᱟᱹ ᱪᱮᱛᱟᱱ ᱨᱮᱵᱚ ᱟᱠᱟ ᱠᱟᱜᱼᱟ, ᱛᱟᱠᱤ ᱚᱱᱟ ᱨᱮᱱᱟᱜ ᱵᱷᱟᱵᱽ ᱛᱮ ᱟᱞᱚ ᱠᱚ ᱛᱤᱡᱩᱜ ᱢᱟ, ᱟᱞᱚ ᱠᱚ ᱤᱭᱟᱹᱜ ᱢᱟ᱾ ᱮᱱᱠᱷᱟᱱ ᱚᱱᱟ ᱯᱚᱨᱮ ᱟᱜ ᱵᱚ ᱨᱟᱲᱟᱭᱟ᱾ ᱪᱤᱠᱟᱹ ᱠᱤ ᱟᱜ ᱨᱟᱲᱟ ᱠᱮᱜᱼᱟ ᱵᱚ, ᱟᱨ ᱚᱱᱟ ᱯᱚᱨᱮ ᱜᱮ ᱛᱟᱨᱯᱚᱨᱮ ᱫᱚ ᱱᱟᱦᱟᱜ ᱟᱵᱚ ᱡᱟᱦᱟᱸ ᱜᱮ ᱱᱟᱦᱟᱜ ᱟᱵᱚ ᱵᱚ ᱥᱮᱸᱫᱽᱨᱟ ᱟᱹᱜᱩ ᱠᱟᱛᱮ ᱡᱟᱦᱟᱸ ᱯᱨᱚᱥᱟᱫᱤ ᱵᱮᱱᱟᱣ ᱠᱟᱛᱮ ᱡᱮᱛᱮ ᱦᱚᱲ ᱵᱚ ᱡᱚᱢ ᱧᱩ ᱠᱮᱜᱼᱟ, ᱮᱢᱟᱱ ᱠᱮᱜᱼᱟ᱾ ᱟᱫᱚ ᱡᱟᱦᱟᱸ ᱵᱟᱧᱪᱟᱜ ᱠᱷᱟᱱ ᱡᱩᱫᱤ ᱥᱟᱸᱜᱮ ᱵᱚ ᱟᱹᱜᱩ ᱠᱮᱫ ᱠᱚᱣᱟ, ᱮᱱᱠᱷᱟᱱ ᱟᱫᱚ ᱡᱟᱦᱟᱸ ᱠᱚᱨᱮ ᱡᱟᱦᱟᱸ ᱥᱚᱢᱚᱭ ᱜᱮ ᱱᱟᱦᱟᱜ ᱟᱵᱚ ᱚᱱᱠᱟ ᱜᱮ ᱨᱟᱹᱥᱠᱟᱹ ᱡᱚᱢ ᱧᱩ ᱭᱟ ᱵᱚᱸᱜᱟ ᱵᱩᱨᱩ ᱤᱫᱤ ᱠᱟᱛᱮ ᱡᱟᱦᱟᱸ ᱠᱚᱵᱚ ᱫᱩᱯᱲᱩᱵᱼᱟ, ᱟᱫᱚ ᱚᱸᱰᱮ ᱪᱟᱠᱷᱱᱟ ᱨᱩᱯ ᱛᱮᱦᱚᱸ ᱮᱢᱟᱱ ᱠᱚ ᱡᱮᱛᱮ ᱵᱚ ᱥᱟᱴᱟᱣ ᱠᱚᱣᱟ ᱟᱨ ᱱᱟᱯᱟᱭ ᱛᱮᱵᱚ ᱯᱟᱨᱚᱢᱮᱱ ᱠᱷᱟᱱ ᱡᱮᱛᱮᱭᱟᱜ ᱪᱟᱵᱟᱭᱮᱱᱟ᱾ ᱚᱸᱰᱮ ᱦᱚᱸ ᱟᱹᱰᱤ ᱢᱟᱨᱟᱝ ᱵᱷᱮᱫ ᱢᱮᱱᱟᱜᱼᱟ ᱟᱜ ᱨᱟᱲᱟ ᱨᱮ, ᱥᱮᱸᱫᱽᱨᱟ ᱨᱮ᱾ ᱪᱮᱫ ᱞᱮᱠᱟ? ᱟᱵᱚᱣᱟᱜ ᱫᱚ ᱯᱟᱸᱡᱤ ᱫᱚ ᱚᱠᱟ ᱨᱮᱵᱚ ᱧᱮᱞᱟ? ᱟᱵᱚ ᱫᱚ ᱥᱮᱸᱫᱽᱨᱟ ᱨᱮ ᱡᱟᱦᱟᱸ ᱜᱮ ᱵᱚᱸᱜᱟ ᱵᱩᱨᱩ ᱠᱮᱜᱼᱟ ᱵᱚ, ᱮᱱᱠᱷᱟᱱ ᱚᱱᱮ ᱥᱮᱸᱫᱽᱨᱟ ᱵᱚ ᱪᱟᱞᱟᱜ ᱠᱟᱱᱟ, ᱥᱮᱸᱫᱽᱨᱟ ᱡᱩᱫᱤ ᱪᱟᱞᱟᱣ ᱨᱮ ᱡᱩᱫᱤ ᱟᱵᱚ ᱜᱮᱵᱚ ᱥᱮᱸᱫᱽᱨᱟ ᱦᱚᱪᱚᱭᱮᱱᱟ, ᱮᱱᱠᱷᱟᱱ ᱵᱚ ᱵᱟᱲᱟᱭ ᱧᱟᱢ ᱠᱮᱜᱼᱟ ᱵᱚᱸᱜᱟ ᱵᱩᱨᱩ ᱵᱟᱹᱲᱤᱡ ᱟᱠᱟᱱᱟ᱾ ᱮᱱᱠᱷᱟᱱ ᱟᱵᱚ ᱟᱨᱚ ᱱᱟᱭᱠᱮ ᱵᱚ ᱫᱟᱜ ᱫᱩᱞ ᱦᱚᱪᱚᱭᱮᱭᱟ, ᱢᱟᱥᱮ ᱠᱩᱠᱢᱩ ᱛᱮ ᱮᱢᱟᱱ ᱛᱮ ᱪᱮᱫ ᱮᱢ ᱧᱟᱢᱮᱜᱼᱟ? ᱮᱱᱠᱷᱟᱱ ᱠᱩᱠᱢᱩ ᱛᱮ ᱡᱩᱫᱤ ᱵᱟᱭ ᱧᱟᱢᱮᱜᱼᱟ, ᱮᱱᱠᱷᱟᱱ ᱨᱩᱢ ᱰᱟᱠ ᱦᱚᱪᱚᱭᱟ ᱵᱚ, ᱨᱩᱢ ᱰᱟᱠ ᱨᱮ ᱞᱟᱹᱭᱟᱭ ᱡᱮ ᱟᱯᱮ ᱱᱚᱝᱠᱟ ᱱᱚᱝᱠᱟ ᱵᱚᱸᱜᱟ ᱵᱩᱨᱩ ᱯᱮ ᱵᱟᱹᱲᱤᱡ ᱟᱠᱟᱜᱼᱟ, ᱚᱱᱟ ᱫᱤᱭᱮ ᱛᱮ ᱛᱮᱦᱮᱧ ᱟᱯᱮᱭᱟᱜ ᱪᱮᱛᱟᱱ ᱨᱮᱜᱮ ᱱᱟᱦᱟᱜ ᱱᱚᱣᱟ ᱧᱮᱞ ᱮᱱᱟ ᱡᱮ ᱟᱯᱮᱭᱟᱜ ᱪᱮᱛᱟᱱ ᱨᱮ ᱡᱟᱱᱣᱟᱨ ᱥᱮ ᱮᱢᱟᱱ ᱠᱚ ᱨᱟᱹᱵᱩᱲ ᱠᱮᱫ ᱵᱚᱱᱟ ᱥᱮ ᱜᱮᱨ ᱠᱮᱫ ᱵᱚᱱᱟ ᱠᱚ ᱥᱮ ᱥᱮᱸᱫᱽᱨᱟ ᱨᱮᱵᱚ ᱵᱟᱡᱟᱣ ᱦᱚᱪᱚᱭᱮᱱᱟ᱾ ᱱᱚᱣᱟ ᱫᱚ ᱢᱤᱫᱴᱤᱡ ᱪᱤᱱᱦᱟᱹᱭ ᱫᱮᱠᱷᱟᱣᱟ, ᱱᱚᱣᱟ ᱫᱚ ᱢᱤᱫᱴᱤᱡ ᱯᱨᱩᱯᱷ ᱮ ᱫᱮᱠᱷᱟᱣᱟ, ᱱᱚᱣᱟ ᱫᱚ ᱢᱤᱫᱴᱤᱡ ᱫᱮᱠᱷᱟᱣᱟᱭ ᱡᱮ ᱱᱚᱰᱮ ᱵᱟᱹᱲᱤᱡ ᱟᱠᱟᱱ ᱫᱤᱭᱮᱛᱮ ᱵᱟᱹᱲᱤᱡ ᱨᱮᱱᱟᱜ ᱯᱨᱚᱢᱟᱬᱟᱭ᱾ ᱮᱱᱟ ᱚᱱᱟ ᱵᱟᱫ ᱟᱨᱚ ᱫᱚᱥᱟᱨ ᱵᱚ ᱱᱟᱯᱟᱭ ᱛᱮᱵᱚ ᱵᱚᱸᱜᱟᱭᱟ, ᱱᱟᱯᱟᱭ ᱛᱮ ᱛᱟᱠᱤ ᱱᱟᱯᱟᱭᱚᱜ ᱢᱟ᱾ ᱚᱱᱟ ᱜᱮ ᱱᱟᱜ, ᱚᱸᱰᱮ ᱜᱮ ᱱᱟᱜ ᱯᱚᱨᱤᱪᱚᱭ ᱮᱢᱟᱭ, ᱛᱮᱦᱮᱧ ᱟᱯᱮ ᱵᱮᱥ ᱯᱮ ᱵᱚᱸᱜᱟ ᱠᱮᱜᱼᱟ ᱥᱮ ᱵᱟᱹᱲᱤᱡ ᱯᱮ ᱵᱚᱸᱜᱟ ᱟᱠᱟᱫᱼᱟ᱾ ᱚᱱᱟ ᱱᱟᱜ ᱥᱮᱸᱫᱽᱨᱟ ᱨᱮᱜᱮ ᱱᱟᱜ ᱚᱱᱟ ᱞᱟᱹᱭᱟᱭ ᱡᱮ ᱟᱵᱚᱣᱟᱜ ᱪᱮᱛᱟᱱ ᱨᱮ ᱡᱩᱫᱤ ᱜᱷᱚᱴᱚᱱᱟ ᱦᱩᱭᱱᱟ, ᱮᱱᱠᱷᱟᱱ ᱪᱮᱫ ᱪᱚᱝ ᱵᱟᱹᱲᱤᱡ ᱟᱠᱟᱱᱟ, ᱟᱫᱚ ᱚᱱᱟ ᱫᱚ ᱱᱟᱜ ᱨᱩᱢ ᱰᱟᱠ ᱨᱮᱜᱮ ᱞᱟᱹᱭᱟᱭ᱾ ᱜᱚᱢᱠᱮ, ᱟᱹᱰᱤ ᱱᱟᱯᱟᱭ ᱵᱤᱱ ᱞᱟᱹᱭ ᱠᱮᱜᱼᱟ᱾ ᱥᱟᱨ ᱟᱨᱦᱚᱸ ᱞᱟᱝ ᱧᱟᱯᱟᱢᱟ᱾ ᱢᱟ ᱛᱚᱵᱮ ᱟᱹᱞᱤᱧ ᱯᱟᱦᱴᱟ ᱥᱮᱫ ᱠᱷᱚᱱᱟᱜ ᱥᱟᱹᱜᱩᱱ ᱡᱚᱦᱟᱨ᱾ ᱥᱟᱹᱜᱩᱱ ᱡᱚᱦᱟᱨ, ᱡᱚᱦᱟᱨ᱾